prayers. ᱠᱚᱭ ᱡᱚᱝ ᱡᱩᱫᱤ ᱵᱚᱱ ᱢᱮᱱ ᱞᱮᱠᱷᱟᱱ, ᱠᱚᱭ ᱡᱚᱝ ᱨᱮ ᱥᱚᱵᱫ ᱡᱩᱫᱤ ᱵᱚᱱ ᱨᱚᱲ ᱞᱮᱠᱷᱟᱱ, If we say about prayer, a word prayer, ᱠᱚᱭ ᱡᱚᱝ ᱫᱚ ᱚᱱᱠᱟ ᱠᱟᱱᱟ, ᱟᱢ ᱡᱩᱫᱤᱢ ᱢᱮᱱ ᱞᱮᱠᱷᱟᱱ, "ᱤᱧ ᱫᱚᱧ ᱠᱚᱭ ᱡᱚᱝᱟ", ᱠᱚᱭ ᱡᱚᱝ ᱞᱟᱹᱜᱤᱫ ᱡᱩᱫᱤ ᱟᱢᱮᱢ ᱪᱟᱞᱟᱜ ᱠᱷᱟᱱ, ᱛᱤᱱᱨᱮ ᱵᱟᱝ ᱥᱟᱱᱟ ᱢᱮᱭᱟ, ᱩᱱ ᱥᱚᱢᱚᱭ ᱜᱮ ᱠᱚᱭ ᱡᱚᱝ ᱦᱩᱭᱩᱜᱼᱟ᱾ If you think that we have to pray, then we have to go in that way. When you don't want to pray, that time you need to pray. ᱛᱤᱱ ᱥᱚᱢᱚᱭ ᱥᱚᱢᱚᱭ ᱵᱟᱹᱱᱩᱜ ᱛᱟᱢᱟ, ᱩᱱ ᱥᱚᱢᱚᱭ ᱜᱮ ᱟᱢ ᱠᱚᱭ ᱡᱚᱝ ᱦᱩᱭᱩᱜ ᱛᱟᱢᱟ᱾ When you do not have time for prayer, the same time you have to pray. ᱛᱤᱱ ᱥᱚᱢᱚᱭ ᱟᱹᱲᱤᱥ ᱜᱮᱢ ᱟᱹᱭᱠᱟᱹᱣᱟ, ᱩᱱ ᱥᱚᱢᱚᱭ ᱜᱮ ᱠᱚᱭ ᱡᱚᱝ ᱦᱩᱭᱩᱜ ᱛᱟᱢᱟ᱾ When you feel lazy about praying, that time you have to pray. ᱛᱤᱱ ᱥᱚᱢᱚᱭ ᱫᱩᱫᱲᱩᱢ ᱢᱮᱭᱟ, ᱩᱱ ᱥᱚᱢᱚᱭ ᱜᱮ ᱠᱚᱭ ᱡᱚᱝ ᱦᱩᱭᱩᱜ ᱛᱟᱢᱟ᱾ When you feel sleepy, that time you have to pray. ᱛᱟᱨ ᱢᱟᱱᱮ ᱨᱚᱲ ᱨᱮᱭᱟᱜ ᱢᱚᱛᱞᱚᱵ ᱫᱚ ᱠᱟᱱᱟ ᱠᱚᱢᱯᱞᱤᱴ, ᱯᱩᱨᱟᱹ ᱯᱩᱨᱤ ᱟᱢᱟᱜ ᱦᱚᱲᱢᱚ ᱨᱮᱭᱟᱜ ᱩᱴᱷᱟᱹᱣ ᱠᱟᱱ ᱜᱮᱭᱟ ᱟᱛᱢᱤᱠ ᱫᱩᱱᱤᱭᱟᱹ ᱫᱚ᱾ The same way we can say that it is completely different from our fleshy world. ᱟᱢ ᱡᱩᱫᱤ ᱢᱮᱱ ᱠᱷᱟᱡ ᱫᱚ ᱠᱚᱭ ᱡᱚᱝ ᱞᱟᱹᱜᱤᱫ ᱢᱤᱫᱴᱷᱮᱱ ᱟᱹᱰᱤ ᱢᱟᱨᱟᱝ ᱥᱚᱢᱚᱭ ᱡᱟᱹᱨᱩᱲ, ᱫᱤᱱ ᱢᱟᱱ ᱥᱚᱢᱚᱭ ᱡᱟᱹᱨᱩᱲ, ᱟᱢ ᱫᱚ ᱠᱚᱭ ᱡᱚᱝ ᱦᱚᱲ ᱫᱚ ᱵᱟᱝ ᱠᱟᱱᱟ᱾ If you think that I need a very big time for prayer or a very good environment for prayer, then you are not a person of prayer. ᱟᱢ ᱡᱩᱫᱤ ᱢᱮᱱ ᱞᱮᱠᱷᱟᱱ ᱤᱧᱟᱹᱜ ᱠᱚᱭ ᱡᱚᱝ ᱫᱚ ᱱᱚᱰᱮ ᱜᱮ, ᱤᱧᱟᱹᱜ ᱟᱴᱮᱫ ᱨᱮᱜᱮ ᱠᱟᱱᱟ, ᱱᱚᱰᱮᱧ ᱫᱩᱲᱩᱵᱚᱜ ᱠᱟᱱ, ᱱᱚᱰᱮ ᱜᱮ ᱤᱧ ᱫᱚᱧ ᱠᱚᱭ ᱡᱚᱝᱟ, ᱛᱚᱵᱮ ᱟᱢ ᱫᱚ ᱠᱚᱭ ᱡᱚᱝ ᱦᱚᱲ ᱫᱚ ᱵᱟᱝ᱾ If you think that I will be able to pray better on my bed, then you are not a person of prayer. ᱠᱚᱭ ᱡᱚᱝ ᱨᱮᱭᱟᱜ ᱠᱟᱹᱢᱤ ᱜᱮ ᱚᱱᱟ ᱠᱟᱱᱟ, ᱟᱢᱟᱜ ᱦᱚᱲᱢᱚ ᱨᱮᱭᱟᱜ ᱵᱤᱨᱚᱫᱷ᱾ Only the main prayer is that you will go against your own flesh. ᱛᱤᱱ ᱥᱚᱢᱚᱭ ᱵᱟᱝ ᱥᱟᱱᱟ ᱢᱮ, ᱩᱱ ᱥᱚᱢᱚᱭ ᱜᱮ ᱠᱚᱭ ᱡᱚᱝ᱾ When you don't feel like praying, that time you have to pray. ᱥᱚᱢᱚᱭ ᱵᱟᱹᱱᱩᱜ ᱛᱟᱢᱟ, ᱩᱱ ᱥᱚᱢᱚᱭ ᱜᱮ ᱠᱚᱭ ᱡᱚᱝ᱾ When you don't have time, that time you have to pray. ᱛᱚᱵᱮ ᱟᱢ ᱡᱤᱛᱟᱹᱜᱼᱟ᱾ Then you will be a winner. ᱟᱵᱚᱣᱟᱜ ᱞᱟᱹᱲᱦᱟᱹᱭ ᱫᱚ ᱯᱟᱹᱦᱤᱞ ᱜᱮ ᱟᱢᱟᱜ ᱦᱚᱲᱢᱚ ᱛᱩᱞᱩᱡ᱾ First, our war is against our flesh. ᱵᱟᱭᱵᱮᱞ ᱮ ᱢᱮᱱᱫᱟ ᱟᱵᱚᱣᱟᱜ ᱦᱚᱲᱢᱚ ᱟᱨ ᱡᱤᱣᱤ ᱫᱚᱠᱤᱱ ᱛᱤᱸᱜᱩ ᱮᱯᱮᱥᱮᱫᱚᱜ ᱠᱟᱱᱟ᱾ Bible tells us that our flesh and our spirit fights against each other. ᱛᱤᱱ ᱥᱚᱢᱚᱭᱮᱢ ᱡᱟᱹᱯᱤᱫᱟ, ᱧᱤᱫᱟᱹᱢ ᱡᱟᱹᱯᱤᱫᱚᱜ, ᱟᱨᱟᱢ ᱛᱮ ᱡᱟᱹᱯᱤᱫ ᱥᱟᱱᱟ ᱢᱮᱭᱟ, ᱱᱤᱛᱚᱜ ᱫᱚᱧ ᱡᱤᱨᱟᱹᱜᱼᱟ, ᱩᱱ ᱥᱚᱢᱚᱭ ᱜᱮ ᱟᱢ ᱫᱚ ᱮᱠᱲᱩᱢᱚᱜ ᱢᱮ᱾ When you feel that you need a sleep or your body needs a sleep, that time you kneel down and pray. ᱫᱩᱞᱟᱹᱲᱤᱭᱟᱹ, ᱱᱚᱣᱟ ᱠᱟᱱ ᱜᱮᱭᱟ ᱟᱵᱚ ᱞᱟᱹᱜᱤᱫ ᱥᱚᱢᱚᱭ ᱫᱚ᱾ That is the good time for you. ᱢᱮᱱᱠᱷᱟᱱ ᱱᱚᱣᱟ ᱡᱩᱫᱤ ᱟᱵᱚ ᱵᱚᱱ ᱵᱟᱛᱟᱣ ᱞᱮᱠᱷᱟᱱ ᱟᱹᱰᱤ ᱟᱸᱴ ᱵᱚᱱ ᱠᱟᱥᱛᱟᱣᱟ᱾ If you miss this time, then you will prepare. ᱛᱟᱭᱚᱢ ᱛᱮ ᱚᱠᱟ ᱦᱤᱞᱳᱜ ᱪᱚ ᱮᱠᱥᱤᱰᱮᱱᱴ ᱦᱩᱭᱱᱟ, ᱫᱩᱨᱜᱷᱚᱴᱚᱱᱟ ᱦᱩᱭᱱᱟ, ᱟᱫᱚ ᱩᱱ ᱦᱤᱞᱳᱜ ᱟᱫᱚᱢ ᱢᱮᱱᱟ, "ᱦᱟᱭ ᱨᱮ ᱦᱟᱭ, ᱪᱮᱫ ᱦᱩᱭᱱᱟ, ᱜᱷᱚᱴᱚᱱᱟ ᱦᱩᱭᱱᱟ ᱟᱞᱮ ᱚᱲᱟᱜ ᱨᱮ, ᱤᱧᱟᱹᱜ ᱡᱤᱭᱚᱱ ᱨᱮ?" When there will be accident or any kind of misfortunes, then you will be crying, "What happened in our family?" ᱪᱮᱫᱟᱜ ᱮᱱᱛᱮ ᱟᱢ ᱫᱚ ᱛᱤᱱ ᱥᱚᱢᱚᱭ ᱥᱚᱢᱚᱭ ᱛᱟᱦᱮᱸ ᱠᱟᱱ ᱛᱟᱢᱟ, ᱠᱚᱭ ᱡᱚᱝ ᱨᱮᱭᱟᱜ ᱡᱟᱹᱨᱩᱲ ᱛᱟᱦᱮᱸ ᱠᱟᱱᱟ, ᱩᱱ ᱥᱚᱢᱚᱭ ᱫᱚ ᱟᱨᱟᱢ ᱛᱮ ᱠᱟᱴᱟ ᱯᱟᱴᱮᱫ ᱠᱟᱛᱮ, ᱟᱨᱟᱢ ᱛᱮ ᱫᱩᱲᱩᱵ ᱠᱟᱛᱮ ᱮᱢ ᱟᱨᱟᱢ ᱟᱠᱟᱱ ᱛᱟᱦᱮᱸᱫ᱾ ᱠᱚᱭ ᱡᱚᱝ ᱨᱮᱭᱟᱜ ᱩᱱ ᱥᱚᱢᱚᱭ ᱫᱚ ᱟᱢ ᱫᱚ ᱵᱟᱢ ᱠᱚᱭ ᱡᱚᱝ ᱞᱮᱫᱟ᱾ Because when you were in need of prayer, when you had to pray, that time you were just sitting and relaxing without praying. ᱛᱤᱱ ᱥᱚᱢᱚᱭ ᱪᱚᱢ ᱨᱩᱣᱟᱹᱭᱮᱱᱟ, ᱦᱚᱥᱯᱤᱴᱟᱞ ᱨᱮᱢ ᱵᱷᱚᱨᱛᱤᱭᱮᱱᱟ, ᱟᱨ ᱞᱟᱠᱷ ᱞᱟᱠᱷ ᱴᱟᱠᱟ ᱪᱟᱞᱟᱜ ᱠᱟᱱ ᱛᱟᱢᱟ, ᱚᱱᱠᱟ ᱞᱟᱹᱴᱩ ᱠᱟᱨᱚᱱ ᱦᱮᱡ ᱮᱱᱟ, ᱟᱨᱮᱢ ᱢᱮᱱᱫᱟ, "ᱳ, ᱤᱥᱚᱨ ᱫᱚ ᱢᱮᱱᱟᱭᱟ ᱥᱮ ᱵᱟᱝ? ᱚᱠᱚᱨ ᱤᱧᱟᱹᱜ ᱠᱚᱭ ᱡᱚᱝ ᱫᱚ ᱵᱟᱭ ᱟᱸᱡᱚᱢ ᱫᱟ, ᱪᱤᱠᱟᱹᱛᱮ ᱨᱩᱣᱟᱹ ᱠᱷᱚᱱ ᱫᱚ ᱵᱟᱹᱧ ᱵᱩᱜᱤᱜ ᱠᱟᱱᱟ ᱥᱮ ᱟᱞᱮ ᱫᱚ ᱵᱟᱭ ᱵᱩᱜᱤᱜ ᱠᱟᱱᱟ?" When you will be in hospital, when you will be sick, and when you will be spending lots of money over your sicknesses, then you may say that, "Where is God? Where is He listening to my prayer?" ᱟᱨ ᱦᱩᱭ ᱫᱟᱲᱮᱭᱟᱜᱼᱟ ᱩᱱ ᱥᱚᱢᱚᱭ ᱫᱚ ᱵᱟᱢ ᱵᱩᱜᱤ ᱞᱮᱱᱟ᱾ Maybe the time you won't be healed. ᱦᱩᱭ ᱫᱟᱲᱮᱭᱟᱜᱼᱟ ᱟᱭᱢᱟ ᱞᱚᱠᱥᱟᱱ ᱪᱟᱞᱟᱣ ᱮᱱᱟ᱾ Maybe the time you will be in a loss. ᱪᱮᱫᱟᱜ ᱮᱱᱛᱮ ᱛᱤᱱ ᱥᱚᱢᱚᱭ ᱥᱚᱢᱚᱭ ᱛᱟᱦᱮᱸ ᱠᱟᱱ ᱛᱟᱢᱟ, ᱠᱚᱭ ᱡᱚᱝ ᱨᱮᱭᱟᱜ ᱥᱚᱢᱚᱭ ᱛᱟᱦᱮᱸ ᱠᱟᱱᱟ, ᱟᱢ ᱫᱚ ᱩᱱ ᱨᱮᱫᱚ ᱟᱹᱰᱤ ᱟᱨᱟᱢ ᱡᱤᱱᱫᱮᱜᱤᱢ ᱵᱤᱛᱟᱹᱣᱮᱫ ᱠᱟᱱ ᱛᱟᱦᱮᱸ ᱠᱟᱱᱟ᱾ Because when you had a time for prayer, then you did not pray and you lived a life of pleasure. ᱵᱟᱲᱟᱭ ᱠᱚ ᱫᱩᱞᱟᱹᱲᱤᱭᱟᱹ ᱠᱚ, ᱵᱟᱭᱵᱮᱞ ᱮ ᱢᱮᱱᱫᱟ, ᱟᱵᱚ ᱫᱚ ᱵᱟᱪᱷᱟᱣ ᱵᱚᱝᱥ ᱨᱮᱱ ᱠᱟᱱᱟ ᱵᱚᱱ᱾ Bible tells us that we are the chosen generation. ᱟᱵᱚ ᱫᱚ ᱨᱟᱡᱽ ᱱᱟᱭᱠᱮ ᱦᱩᱫᱟᱹ ᱨᱮᱱ ᱠᱟᱱᱟ ᱵᱚᱱ᱾ Now we are the family of kings. ᱢᱤᱫᱴᱮᱱ ᱨᱟᱡᱟᱣᱟᱜ ᱠᱟᱹᱢᱤ ᱫᱚ ᱪᱮᱫ ᱠᱟᱱᱟ? What is the work of a king? ᱨᱟᱡᱟᱣᱟᱜ ᱠᱟᱹᱢᱤ ᱫᱚ ᱚᱱᱟ ᱠᱟᱱᱟ, ᱩᱱᱤ ᱫᱚ ᱟᱭᱟᱜ ᱫᱤᱥᱚᱢ ᱮ ᱨᱩᱠᱷᱤᱭᱟᱹᱭᱟ᱾ The work of a king is that ᱨᱟᱡᱟᱣᱟᱜ ᱠᱟᱹᱢᱤ ᱫᱚ ᱚᱱᱟ ᱠᱟᱱᱟ, ᱟᱭᱟᱜ ᱫᱤᱥᱚᱢ ᱮ ᱪᱟᱞᱟᱣᱟ᱾ He takes over his place. ᱨᱟᱡᱟᱣᱟᱜ ᱠᱟᱹᱢᱤ ᱫᱚ ᱚᱱᱟ ᱠᱟᱱᱟ, ᱡᱚᱛᱚᱣᱟᱜ ᱴᱷᱤᱠ ᱴᱷᱟᱠ ᱩᱱᱱᱚᱛᱤ ᱥᱮᱫ ᱡᱮᱢᱚᱱ ᱟᱭᱟᱜ ᱫᱤᱥᱚᱢ ᱫᱚ ᱪᱟᱞᱟᱜ ᱛᱟᱭ᱾ He takes care of his kingdom and he takes his kingdom to a higher level. ᱦᱟᱨᱟ ᱵᱩᱨᱩ ᱨᱮᱭᱟᱜ ᱦᱚᱸ ᱩᱱᱤᱭᱟᱜ ᱜᱮ ᱠᱟᱹᱢᱤ ᱠᱟᱱ ᱛᱟᱭᱟ᱾ For growth is his work. ᱨᱩᱠᱷᱤᱭᱟᱹ ᱨᱮᱭᱟᱜ ᱦᱚᱸ ᱩᱱᱤᱭᱟᱜ ᱜᱮ ᱠᱟᱹᱢᱤ ᱠᱟᱱ ᱛᱟᱭᱟ᱾ To protect also it is his work. ᱛᱮᱦᱮᱧ ᱟᱵᱚ ᱡᱚᱛᱚ ᱦᱚᱲ ᱜᱮ ᱢᱤᱫᱴᱮᱱ ᱨᱟᱡᱽ ᱱᱟᱭᱠᱮ ᱦᱩᱫᱟᱹ ᱵᱚᱱ ᱮᱢ ᱦᱚᱪᱚ ᱟᱠᱟᱱᱟ᱾ We are also given that kingship to ᱟᱢ ᱫᱚ ᱟᱢᱟᱜ ᱜᱷᱟᱨᱚᱸᱡᱽ ᱨᱮ ᱢᱤᱫᱴᱮᱱ ᱨᱟᱡᱟ ᱠᱟᱱᱟ᱾ You are a king of your family. ᱟᱢᱟᱜ ᱜᱷᱟᱨᱚᱸᱡᱽ ᱫᱚ ᱟᱢ ᱥᱮᱫ ᱛᱮ ᱨᱩᱠᱷᱤᱭᱟᱹᱜᱼᱟ᱾ Your family will be protected through you. ᱟᱢᱟᱜ ᱜᱷᱟᱨᱚᱸᱡᱽ ᱫᱚ ᱟᱢ ᱥᱮᱫ ᱛᱮ ᱵᱮᱱᱟᱣ ᱨᱟᱠᱟᱵᱚᱜᱼᱟ᱾ Your family will be growing through you. ᱟᱢᱟᱜ ᱜᱷᱟᱨᱚᱸᱡᱽ ᱫᱚ ᱟᱢᱮᱢ ᱰᱟᱱᱴᱟᱣᱟ᱾ Your family, you will be taking hold of. ᱥᱟᱱᱟᱢ ᱧᱩᱛ ᱨᱮᱭᱟᱜ ᱥᱚᱭᱛᱟᱱᱟᱜ ᱵᱤᱰᱟᱹᱣᱟᱜ ᱠᱷᱚᱱ, ᱥᱚᱭᱛᱟᱱᱟᱜ ᱯᱞᱟᱱᱤᱝ ᱯᱚᱱᱛᱷᱟ ᱠᱷᱚᱱ ᱟᱢᱮᱢ ᱨᱩᱠᱷᱤᱭᱟᱹᱭᱟ ᱟᱢᱟᱜ ᱜᱷᱟᱨᱚᱸᱡᱽ ᱫᱚ᱾ You will protect your family from all kinds of devil's schemes, devil's works. Hallelujah. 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 ᱢᱟ, ᱟᱭᱢᱟ ᱫᱷᱟᱣ ᱟᱵᱚ ᱵᱚᱱ ᱦᱩᱫᱤᱥᱟ, "ᱤᱧ ᱫᱚᱧ ᱯᱟᱥᱴᱚᱨ ᱫᱚᱧ ᱵᱟᱝ ᱠᱟᱱᱟ᱾ Many a times we should think that we are not pastor. ᱤᱧ ᱫᱚᱧ ᱦᱟᱯᱲᱟᱢ ᱫᱚᱧ ᱵᱟᱝ ᱠᱟᱱᱟ᱾ I am not the one who used to take over the ᱤᱧ ᱫᱚᱧ ᱵᱷᱚᱵᱤᱥᱥᱚ ᱵᱚᱠᱛᱟ ᱫᱚᱧ ᱵᱟᱝ ᱠᱟᱱᱟ᱾ I am not a prophet. ᱤᱧ ᱫᱚ ᱢᱤᱫᱴᱮᱱ ᱴᱤᱪᱟᱨ ᱫᱚᱧ ᱵᱟᱝ ᱠᱟᱱᱟ, ᱵᱟᱭᱵᱮᱞ ᱴᱤᱪᱟᱨ ᱫᱚᱧ ᱵᱟᱝ ᱠᱟᱱᱟ᱾ I am not a teacher of the law, teacher of the Bible. ᱤᱧ ᱫᱚ ᱱᱚᱣᱟ ᱠᱟᱞᱤᱥᱤᱭᱟ ᱯᱟᱦᱴᱟ ᱨᱮ ᱡᱟᱦᱟᱱᱟᱜ ᱦᱩᱫᱟᱹ ᱫᱚ ᱵᱟᱠᱚ ᱮᱢ ᱠᱟᱣᱫᱤᱧᱟ᱾ They did not give me any responsibility in this church. ᱢᱮᱱᱠᱷᱟᱱ ᱵᱟᱭᱵᱮᱞ ᱮ ᱢᱮᱱᱫᱟ, ᱟᱢ ᱫᱚ ᱦᱟᱯᱲᱟᱢ, ᱯᱟᱥᱴᱚᱨ, ᱵᱷᱚᱵᱤᱥᱥᱚ ᱵᱚᱠᱛᱟ ᱫᱚ ᱵᱟᱝ, ᱢᱮᱱᱫᱟᱭ ᱟᱢ ᱫᱚ ᱚᱱᱠᱟᱱᱟᱜ ᱦᱩᱫᱟᱹᱢ ᱧᱟᱢ ᱟᱠᱟᱫᱼᱟ, ᱟᱢ ᱫᱚ ᱨᱟᱡᱽ ᱱᱟᱭᱠᱮ ᱦᱩᱫᱟᱹ ᱟᱢ ᱫᱚ ᱮᱢ ᱦᱚᱪᱚ ᱟᱠᱟᱱᱟ᱾ But Bible tells us that you are not given that pastorship or any kinds of responsibilities, but you are given a royal priesthood. Hallelujah. Hallelujah. ᱟᱢ ᱚᱱᱟ ᱦᱩᱫᱟᱹ ᱟᱢ ᱴᱷᱮᱱ ᱢᱮᱱᱟᱜᱼᱟ᱾ And that priesthood is within you. ᱚᱱᱟ ᱦᱩᱫᱟᱹ ᱟᱢᱮᱢ ᱮᱢ ᱦᱚᱪᱚ ᱟᱠᱟᱱᱟ᱾ That priesthood is given to you. ᱟᱢ ᱫᱚ ᱡᱟᱦᱟᱸᱭ ᱯᱟᱥᱴᱚᱨ ᱦᱟᱯᱲᱟᱢᱮ ᱵᱮᱱᱟᱣ ᱢᱮ, ᱵᱟᱭ ᱵᱮᱱᱟᱣ ᱢᱮ, ᱤᱥᱚᱨ ᱟᱢᱮ ᱵᱮᱱᱟᱣ ᱟᱠᱟᱫ ᱢᱮᱭᱟ, ᱨᱟᱡᱽ ᱱᱟᱭᱠᱮ ᱦᱩᱫᱟᱹ ᱮᱢ ᱠᱟᱣᱟᱫ ᱢᱮᱭᱟ᱾ No one has made you or given you that work or responsibility, but God has given you that. ᱟᱹᱰᱤ ᱪᱮᱛᱟᱱ ᱨᱮᱭᱟᱜ ᱦᱩᱫᱟᱹᱭ ᱮᱢ ᱠᱟᱣᱟᱫ ᱢᱮᱭᱟ᱾ He has given you a a place or position that is very high. ᱨᱟᱡᱟᱣᱟᱜ ᱪᱮᱫ ᱞᱮᱠᱟ ᱢᱮᱱᱟᱜᱼᱟ, ᱩᱱᱤ ᱫᱚ ᱟᱭᱟᱜ ᱫᱤᱥᱚᱢ ᱮ ᱨᱩᱠᱷᱤᱭᱟᱹᱭᱟ᱾ How the king takes over ᱯᱟᱹᱦᱤᱞ kingdom. ᱟᱢ ᱦᱚᱸ ᱵᱟᱝ ᱫᱚ ᱜᱚᱜᱚ ᱠᱟᱱᱟᱢ, ᱵᱟᱝ ᱫᱚ ᱵᱟᱵᱟ ᱠᱟᱱᱟᱢ, ᱟᱢᱟᱜ ᱜᱷᱟᱨᱚᱸᱡᱽ ᱟᱢ ᱥᱮᱫ ᱛᱮᱢ ᱨᱩᱠᱷᱤᱭᱟᱹ ᱫᱟᱲᱮᱭᱟᱜᱼᱟ᱾ Maybe you are a father or you are a mother, but you can protect your own family. ᱟᱨ ᱟᱢ ᱥᱮᱫ ᱛᱮ ᱟᱢᱟᱜ ᱜᱷᱟᱨᱚᱸᱡᱽ ᱦᱟᱨᱟ ᱵᱩᱨᱩᱜᱼᱟ, ᱵᱷᱚᱨ ᱦᱤᱡᱩᱜᱼᱟ᱾ And through you, your family will be getting all kinds of blessings as well as growth. Hallelujah. Hallelujah. ᱟᱨᱦᱚᱸ ᱢᱮᱱᱫᱟ ᱱᱟᱭᱠᱮ᱾ And he says that about priest. ᱱᱟᱭᱠᱮ ᱦᱩᱫᱟᱹ ᱮᱢ ᱦᱚᱪᱚ ᱠᱟᱱᱟ᱾ You have been given that priesthood. ᱱᱟᱭᱠᱮ ᱫᱚ ᱡᱟᱣᱜᱮ ᱵᱮᱫᱤ ᱴᱷᱮᱱᱮ ᱥᱩᱨᱩᱜᱼᱟ᱾ And that priest always, he goes near the altar. ᱡᱟᱣᱜᱮ ᱫᱟᱲᱮ ᱥᱟᱢᱟᱝᱟ᱾ He used to give the sacrifice. ᱵᱮᱫᱤ, ᱤᱥᱚᱨᱟᱜ ᱵᱮᱫᱤ ᱴᱷᱮᱱ᱾ Near the altar of God. ᱤᱥᱚᱨ ᱛᱩᱞᱩᱡ ᱮ ᱧᱟᱯᱟᱢᱚᱜᱼᱟ᱾ He used to meet God there. ᱚᱱᱟ ᱟᱵᱚ ᱮᱢ ᱦᱚᱪᱚ ᱠᱟᱱᱟ ᱚᱱᱟᱴᱟᱜ ᱦᱩᱫᱟᱹ᱾ That priesthood is being given to us. ᱮᱠᱮᱱ ᱯᱟᱥᱴᱚᱨ ᱟᱨ ᱦᱟᱯᱲᱟᱢ ᱥᱮ ᱡᱟᱦᱟᱱᱤᱡ ᱱᱟᱵᱤ ᱤᱱᱤ ᱢᱚᱛᱚᱭᱟᱜ ᱫᱚ ᱵᱟᱝ ᱠᱟᱱᱟ᱾ Not only they have been given to pastor or any kinds of prophet also. Hallelujah. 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 ᱥᱚ ᱫᱩᱞᱟᱹᱲᱤᱭᱟᱹ ᱠᱚ᱾ So my dear, ᱟᱨ ᱚᱱᱟ ᱤᱭᱟᱹᱛᱮ and that is why ᱟᱵᱚ ᱠᱷᱚᱡᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ We have to pray. ᱟᱵᱚ ᱚᱫᱷᱤᱠᱟᱨ ᱪᱟᱞᱟᱣ ᱦᱩᱭᱩᱜ ᱛᱟᱵᱚᱱᱟ᱾ We have to give authority. Bible ᱨᱮ ᱢᱮᱱᱮᱫ ᱠᱟᱱᱟ, ᱟᱵᱚ ᱫᱚ ᱱᱚᱣᱟ ᱱᱟᱥᱮᱭᱟᱜ ᱵᱚᱱ ᱯᱟᱲᱦᱟᱣᱟ, ᱜᱮᱱᱮᱥᱤᱥ ᱨᱮᱭᱟᱜ ᱯᱩᱛᱷᱤ 1 ᱨᱮᱭᱟᱜ ᱥᱟᱱᱛᱟᱲ ᱛᱮ ᱱᱟᱥᱮ ᱱᱟᱥᱮ 26, 1 ᱨᱮ 26᱾ ᱟᱨ ᱤᱥᱥᱚᱨᱮ ᱢᱮᱱ ᱠᱮᱫᱟ, ᱢᱟᱱᱣᱟ ᱵᱚᱱ ᱵᱮᱱᱟᱣ ᱠᱚᱣᱟ ᱟᱵᱚᱣᱟᱜ ᱢᱩᱴᱷᱟᱹᱱ ᱟᱱᱟᱜ, ᱟᱵᱚᱣᱟᱜ ᱩᱨᱜᱟᱹᱱ ᱞᱮᱠᱟᱜᱮ, ᱟᱨ ᱩᱱᱠᱩ ᱫᱚ ᱡᱟᱞᱟᱯᱩᱨᱤ ᱨᱮᱱ ᱦᱟᱹᱠᱩ ᱠᱚ ᱪᱮᱛᱟᱱ ᱨᱮ ᱟᱨ ᱪᱚᱴ ᱨᱮᱱ ᱩᱰᱟᱹᱜ ᱠᱚ ᱪᱮᱛᱟᱱ ᱨᱮ ᱟᱨ ᱢᱤᱦᱩ ᱢᱮᱨᱚᱢ ᱠᱚ ᱪᱮᱛᱟᱱ ᱨᱮ ᱟᱨ ᱜᱚᱴᱟ ᱫᱷᱟᱹᱨᱛᱤ ᱪᱮᱛᱟᱱ ᱨᱮ ᱟᱨ ᱚᱛ ᱨᱮ ᱵᱮᱵᱟᱨ ᱞᱮᱧᱚᱜ ᱴᱩᱸᱰᱟᱹᱝᱚᱜ ᱠᱚ ᱪᱮᱛᱟᱱ ᱨᱮ ᱮᱠᱛᱤᱭᱟᱹᱨᱤ ᱠᱚ ᱪᱟᱞᱟᱣᱟ᱾ ᱡᱚᱛᱚ ᱠᱚ ᱪᱮᱛᱟᱱ ᱨᱮ, ᱱᱚᱣᱟ ᱫᱷᱟᱹᱨᱛᱤ ᱪᱮᱛᱟᱱ ᱨᱮ, ᱥᱮᱨᱢᱟ ᱞᱟᱛᱟᱨ ᱨᱮ, ᱫᱷᱟᱹᱨᱛᱤ ᱪᱮᱛᱟᱱ ᱨᱮ, ᱥᱟᱱᱟᱢ ᱥᱤᱨᱡᱚᱱ ᱠᱚ ᱪᱮᱛᱟᱱ ᱨᱮ ᱡᱮᱢᱚᱱ ᱮᱠᱛᱤᱭᱟᱹᱨᱤ ᱵᱚᱱ ᱪᱟᱞᱟᱣ᱾ So that we can dominate over all the everyone who are on the earth. ᱟᱵᱚ ᱚᱱᱟ ᱮᱠᱛᱤᱭᱟᱹᱨᱤ ᱟᱢᱮᱢ ᱧᱟᱢ ᱟᱠᱟᱫ, ᱟᱢ ᱵᱮᱠᱛᱤᱜᱚᱛ ᱦᱤᱥᱟᱹᱵ ᱛᱮᱢ ᱧᱟᱢ ᱟᱠᱟᱫ᱾ That authority we have been given. ᱟᱢ ᱴᱷᱮᱱ ᱫᱟᱲᱮ ᱢᱮᱱᱟᱜᱼᱟ᱾ You have that strength. ᱟᱢ ᱵᱤᱧ ᱠᱤᱫᱤᱧ ᱠᱚ ᱪᱮᱛᱟᱱ ᱨᱮ ᱟᱨ ᱡᱚᱛᱚ ᱞᱮᱠᱟᱱᱟᱜ ᱧᱩᱛ ᱨᱮᱭᱟᱜ ᱫᱟᱲᱮ ᱠᱚ ᱪᱮᱛᱟᱱ ᱨᱮ, ᱱᱚᱣᱟ ᱱᱤᱭᱚᱢ ᱨᱮ ᱵᱟᱭᱵᱮᱞ ᱨᱮ ᱟᱵᱚ ᱵᱚᱱ ᱧᱮᱞ ᱞᱮᱠᱷᱟᱱ ᱚᱸᱰᱮ ᱢᱮᱱᱫᱟ ᱡᱚᱛᱚ ᱞᱮᱠᱟᱱᱟᱜ ᱧᱩᱛ ᱨᱮᱭᱟᱜ ᱪᱮᱛᱟᱱ ᱨᱮ, ᱵᱤᱧ ᱠᱤᱫᱤᱧ ᱠᱚ ᱪᱮᱛᱟᱱ ᱨᱮ, ᱡᱚᱛᱚ ᱞᱮᱠᱟᱱᱟᱜ ᱫᱟᱲᱮ ᱪᱮᱛᱟᱱ ᱨᱮ ᱟᱵᱚᱣᱟᱜ ᱫᱚ ᱮᱠᱛᱤᱭᱟᱹᱨᱤ ᱢᱮᱱᱟᱜᱼᱟ᱾ We have been given authority over all creeping things as well as all the dark powers of this earth. ᱥᱚᱵ ᱫᱩᱞᱟᱹᱲᱤᱭᱟᱹ, ᱟᱢ ᱚᱱᱟ ᱮᱠᱛᱤᱭᱟᱹᱨᱤ ᱪᱟᱞᱟᱣ ᱦᱩᱭᱩᱜ ᱛᱟᱢᱟ᱾ ᱚᱱᱟ ᱮᱠᱛᱤᱭᱟᱹᱨᱤ ᱟᱢ ᱪᱟᱞᱟᱣ ᱦᱩᱭᱩᱜ ᱛᱟᱢᱟ᱾ So we have to use that authority. ᱟᱢ ᱮᱵᱷᱮᱱ ᱛᱟᱦᱮᱱ ᱦᱩᱭᱩᱜ ᱛᱟᱢᱟ᱾ You have to be awake. ᱟᱢ ᱡᱩᱫᱤ ᱡᱟᱹᱯᱤᱫ ᱜᱮᱢ ᱛᱟᱦᱮᱱ ᱠᱷᱟᱱ, If you are asleep, ᱵᱟᱹᱭᱨᱤ ᱦᱤᱡᱩᱜᱼᱟ᱾ Your enemy will ᱯᱟᱹᱦᱤᱞ ᱨᱮ ᱨᱟᱡᱟ ᱜᱮ ᱛᱚᱞ ᱞᱟᱦᱟᱭᱟ᱾ At first he will tie the king. ᱨᱟᱡᱟᱭ ᱛᱚᱞ ᱞᱟᱦᱟ ᱦᱚᱪᱚᱜᱼᱟ᱾ Then the king will be tied at first. ᱛᱤ ᱡᱟᱸᱜᱟᱭ ᱛᱚᱞ ᱞᱟᱦᱟ ᱦᱚᱪᱚᱜᱼᱟ᱾ His hands and legs will be tied. ᱡᱚᱛᱚ ᱯᱨᱚᱡᱟ ᱛᱟᱭᱚᱢ ᱫᱚ ᱩᱱᱠᱩ ᱫᱚᱠᱚ ᱜᱩᱞᱟᱢ ᱦᱚᱪᱚᱜᱼᱟ᱾ And all his peoples will become his slave. ᱛᱤᱨᱮ ᱟᱹᱰᱤ ᱫᱤᱱ ᱫᱤᱥᱚᱢ ᱫᱤᱥᱚᱢ ᱠᱚ ᱞᱟᱹᱲᱦᱟᱹᱭ ᱠᱟᱱ ᱛᱟᱦᱮᱸ ᱠᱟᱱᱟ᱾ When countries were fighting with each other before, ᱯᱟᱹᱦᱤᱞ ᱨᱮ ᱩᱱᱠᱩ ᱨᱟᱡᱟ ᱠᱚ ᱴᱟᱨᱜᱮᱴ ᱮᱫ ᱠᱚ ᱛᱟᱦᱮᱸᱫ, ᱩᱱᱠᱩ ᱨᱟᱡᱟ ᱠᱚ ᱜᱚᱡ ᱠᱚ ᱞᱟᱹᱜᱤᱫ᱾ At first they used to target the kings. They used to try to kill them. ᱩᱱᱤ ᱜᱚᱡ ᱦᱚᱪᱚᱭᱮᱢ ᱛᱚᱵᱮ ᱠᱚ ᱦᱟᱨᱟᱣ ᱱᱟ ᱚᱱᱟ ᱫᱤᱥᱚᱢ ᱫᱚ᱾ If they kill the king, then those whole kingdom will be there. ᱨᱟᱡᱟᱭ ᱜᱚᱡ ᱦᱚᱪᱚ ᱞᱮᱠᱷᱟᱱ ᱛᱟᱛᱮ ᱡᱚᱛᱚ ᱡᱚᱛᱚ ᱥᱤᱯᱟᱹᱦᱤ ᱠᱚ ᱫᱟᱹᱲᱟ᱾ If king will be dead, then all his military, they will run away. So ᱚᱱᱟ ᱤᱭᱟᱹᱛᱮ ᱫᱩᱞᱟᱹᱲᱤᱭᱟᱹ ᱠᱚ, That is why, my dear, ᱟᱵᱚ ᱟᱞᱚᱵᱚᱱ ᱛᱚᱞ ᱦᱚᱪᱚᱜᱼᱟ᱾ So that we won't be tied up. ᱟᱵᱚ ᱫᱚ ᱥᱟᱹᱨᱤ ᱥᱟᱹᱨᱤ ᱜᱮ ᱟᱵᱚ ᱫᱚᱵᱚᱱ ᱡᱤᱛᱟᱹᱜᱼᱟ ᱡᱩᱫᱤ ᱟᱵᱚ ᱮᱵᱷᱮᱱ ᱵᱚᱱ ᱛᱟᱦᱮᱱ ᱠᱷᱟᱱ᱾ Surely we shall be a winner if we be aware. ᱟᱹᱰᱤ ᱪᱮᱛᱟᱱ ᱵᱚᱱ ᱨᱟᱠᱟᱵᱚᱜᱼᱟ᱾ We'll be on a higher level. ᱟᱵᱚᱣᱟᱜ ᱜᱷᱟᱨᱚᱸᱡᱽ ᱨᱟᱠᱟᱵᱚᱜᱼᱟ᱾ Our family will be on higher level. ᱟᱫᱚ ᱚᱱᱟ ᱤᱭᱟᱹᱛᱮ ᱮᱯᱨᱤᱞ ᱵᱚᱱ ᱢᱮᱱ ᱠᱮᱫ ᱛᱟᱵᱚᱱᱟ, ᱟᱹᱰᱤ ᱢᱚᱡᱽ ᱟᱯᱮ ᱞᱟᱹᱜᱤᱫ ᱥᱩᱵᱤᱫᱷᱟ, ᱡᱮᱢᱚᱱ ᱫᱤᱱᱟᱹᱢ ᱦᱤᱞᱳᱜ ᱵᱚᱱ ᱡᱟᱣᱨᱟ ᱫᱟᱲᱮᱭᱟᱜᱼᱟ᱾ It is a good opportunity for all of you so that you may gather together.